काउंटर करो। ᱜᱳ᱾ ᱛᱚ ᱡᱚᱦᱟᱨ ᱜᱮ ᱥᱟᱱᱟᱢ ᱠᱚ, ᱥᱟᱱᱟᱢ ᱜᱟᱛᱮ ᱠᱚ, ᱤᱧᱟᱹᱜ ᱤᱭᱩᱴᱩᱵᱽ ᱪᱮᱱᱮᱞ ᱯᱟᱦᱴᱟ ᱥᱟᱹᱜᱩᱱ ᱫᱟᱨᱟᱢ ᱮᱫ ᱯᱮ ᱛᱟᱵᱚᱱᱟᱹᱧ᱾ ᱟᱨ ᱛᱟᱵᱚᱱ ᱱᱤᱛᱚᱜ ᱫᱚ ᱰᱟᱦᱟᱨ ᱰᱟᱦᱟᱨ ᱛᱤᱧ ᱛᱟᱲᱟᱢ ᱟᱠᱟᱫᱼᱟ᱾ ᱱᱚᱣᱟ ᱫᱚ ᱱᱟᱜ ᱟᱞᱮ ᱚᱲᱟᱜ ᱪᱮᱛᱟᱱ ᱨᱮᱱᱟᱜ ᱰᱟᱦᱟᱨ ᱠᱟᱱ ᱛᱟᱵᱚᱱᱟ, ᱥᱚᱲᱚᱠ ᱠᱟᱱᱟ᱾ ᱟᱨ ᱱᱤᱛᱚᱜ ᱫᱚ ᱱᱟᱜ ᱢᱮᱱᱫᱚ ᱪᱟᱞᱟᱜ ᱠᱟᱱ ᱛᱟᱵᱚᱱᱟ ᱵᱟᱸᱥᱫᱟ ᱥᱮᱱ᱾ ᱟᱨ ᱵᱟᱸᱥᱫᱟ ᱨᱮ ᱟᱞᱮ ᱥᱮᱫ ᱱᱟᱜ ᱢᱟᱱᱮ 4 ᱞᱟᱠᱷ ᱠᱷᱚᱱ ᱛᱤᱱᱟᱹᱜ ᱢᱮᱱᱟᱜᱼᱟ ᱦᱟᱸᱜ, ᱵᱟᱹᱧ ᱞᱟᱹᱭ ᱫᱟᱲᱮᱭᱟᱜ ᱠᱟᱱᱟ᱾ ᱛᱚ ᱤᱱᱟᱹᱜ ᱦᱟᱡᱟᱨ ᱨᱮᱱᱟᱜ ᱦᱟᱸᱜ ᱠᱷᱮᱞᱳᱰ ᱢᱮᱱᱟᱜ ᱟᱠᱟᱫ ᱛᱟᱵᱚᱱᱟ᱾ ᱛᱚ ᱴᱷᱤᱠ ᱜᱮᱭᱟ, ᱟᱨ ᱢᱤᱫᱴᱮᱱ ᱡᱚᱴᱟᱣ ᱦᱤᱡᱩᱜ ᱠᱟᱱᱟ ᱜᱟᱹᱰᱤ ᱛᱮ, ᱥᱟᱺᱜᱤᱧ ᱨᱤᱱᱤᱡ ᱠᱟᱱᱟᱭ᱾ ᱛᱚ ᱚᱱᱟᱛᱮ ᱦᱟᱸᱜ ᱵᱟᱭᱤᱠ ᱛᱮᱞᱤᱧ ᱪᱟᱞᱟᱜᱼᱟ᱾ ᱛᱚ ᱚᱱᱟᱛᱮ ᱦᱟᱸᱜ ᱤᱧ ᱫᱚ ᱛᱟᱲᱟᱢ ᱟᱠᱟᱫ ᱛᱟᱵᱚᱱᱟᱹᱧ᱾ ᱟᱨ ᱛᱟᱲᱟᱢ ᱛᱟᱲᱟᱢ ᱛᱮᱜᱮ ᱥᱮᱱᱚᱜ ᱦᱩᱭᱩᱜ ᱠᱟᱱᱟ᱾ ᱟᱨ ᱛᱤᱨᱮ ᱥᱮᱴᱮᱨᱚᱜ ᱦᱩᱭᱩᱜ ᱠᱟᱱ ᱛᱟᱵᱚᱱᱟ ᱦᱟᱸᱜ, ᱟᱡ ᱵᱟᱭᱤᱠ ᱛᱟᱦᱮᱸ ᱞᱮᱱᱠᱷᱟᱱ ᱢᱟ ᱞᱚᱜᱚᱱ ᱞᱤᱧ ᱥᱮᱴᱮᱨᱚᱜᱼᱟ, ᱵᱟᱠᱷᱟᱱ ᱢᱟ ᱟᱞᱮ ᱠᱷᱚᱱ ᱢᱟ 2 ᱠᱤᱞᱳᱢᱤᱴᱟᱨ ᱜᱟᱱ, 3 ᱠᱤᱞᱳᱢᱤᱴᱟᱨ ᱜᱟᱱ ᱦᱩᱭᱩᱜᱼᱟ᱾ ᱚᱱᱟ ᱠᱷᱟᱹᱛᱤᱨ ᱛᱟᱲᱟᱢ ᱟᱠᱟᱫ ᱛᱟᱵᱚᱱᱟᱹᱧ᱾ ᱛᱚ ᱛᱟᱺᱜᱤ ᱠᱟᱫᱮᱭᱟᱹᱧ ᱦᱟᱸᱜ, ᱟᱨ ᱤᱱᱟᱹ ᱛᱮ ᱥᱮᱴᱮᱨᱚᱜ ᱠᱟᱱᱟ, ᱴᱷᱤᱠ ᱜᱮᱭᱟ᱾ ᱛᱚ ᱴᱷᱤᱠ ᱜᱮᱭᱟ ᱛᱟᱵᱚᱱ, ᱟᱨ ᱚᱱᱛᱮ ᱦᱟᱸᱜ ᱪᱟᱞᱟᱜ ᱦᱩᱭᱩᱜ ᱠᱟᱱᱟ, ᱦᱟᱸᱰᱮ ᱯᱷᱩᱴᱵᱚᱞ ᱠᱷᱮᱞᱟ ᱴᱟᱺᱰᱤ ᱨᱮᱜᱮ ᱵᱚᱱ ᱧᱟᱯᱟᱢᱟ᱾ ᱚᱸᱰᱮ ᱛᱚᱵᱮ ᱪᱮᱫ ᱞᱮᱠᱟ ᱦᱩᱭᱩᱜ ᱠᱟᱱᱟ, ᱚᱸᱰᱮᱱᱟᱜ ᱵᱷᱤᱰᱤᱭᱳ ᱠᱚ ᱟᱹᱰᱤ ᱜᱟᱱ ᱵᱚ ᱧᱮᱞ ᱧᱚᱜᱟ ᱠᱟᱹᱴᱤᱡ ᱦᱟᱸᱜ, ᱪᱮᱫᱟᱜ ᱥᱮ ᱵᱟᱝ ᱟᱹᱰᱤ ᱫᱤᱱ ᱠᱷᱚᱱ ᱵᱞᱚᱜᱥ ᱠᱚᱦᱚᱸ ᱵᱟᱝ ᱧᱮᱞ ᱟᱠᱟᱱᱟ᱾ ᱛᱚ ᱚᱸᱰᱮ ᱪᱮᱫ ᱞᱮᱠᱟ ᱴᱤᱢ ᱠᱚ ᱦᱤᱡᱩᱜ ᱠᱟᱱᱟ ᱛᱟᱵᱚᱱ, ᱪᱟᱞᱟᱣ ᱞᱮᱱᱠᱷᱟᱱ ᱠᱤᱝᱯᱷᱤᱥᱟᱨ ᱴᱤᱢ ᱦᱚᱸ ᱢᱮᱱᱟᱜ ᱠᱚ ᱛᱟᱵᱚᱱᱟ, ᱟᱨ ᱰᱤᱥᱤ ᱪᱟᱱᱰᱤᱞ ᱱᱚᱣᱟ ᱫᱚ ᱠᱷᱮᱞ ᱪᱟᱞᱟᱣ ᱠᱟᱱᱟ᱾ ᱛᱚ ᱱᱤᱛᱚᱜ ᱦᱟᱸᱜ 12 ᱵᱟᱡᱮ ᱥᱮᱱ ᱦᱩᱭᱩᱜ ᱞᱟᱹᱜᱤᱫᱚᱜ ᱠᱟᱱᱟ ᱠᱟᱹᱴᱤᱡ᱾ ᱛᱚ ᱜᱟᱛᱮ ᱡᱚᱴᱟᱣ ᱠᱚᱲᱟ ᱛᱟᱺᱜᱤ ᱨᱮ ᱢᱮᱱᱟᱜ ᱟᱠᱟᱫᱤᱧ ᱜᱮᱭᱟ, ᱟᱹᱣᱨᱤ ᱥᱮᱴᱮᱨᱚᱜᱼᱟᱭ᱾ ᱱᱤᱛᱚᱜ ᱢᱟ ᱵᱟᱸᱥᱫᱟ ᱜᱨᱟᱣᱩᱱᱰ ᱥᱮᱴᱮᱨ ᱦᱩᱭ ᱠᱟᱱᱟ᱾ ᱦᱳᱭ᱾ ᱠᱷᱤᱞᱟᱲᱤ ᱠᱚ ᱣᱟᱨᱢ ᱟᱯ ᱧᱚᱜ ᱮᱫ ᱠᱚ᱾ ये यार, चेतन क्या यार? लेकिन यहाँ पे विकास नायक जो कि ᱥᱮᱢᱤ ᱯᱷᱟᱭᱱᱟᱞ ᱠᱷᱮᱞ ᱞᱟᱹᱜᱤᱫ ᱛᱮᱠᱚ ᱠᱷᱮᱞᱟ ᱥᱤᱫᱩ ᱠᱟᱹᱱᱦᱩ FC versus remix Jamshedpur ᱛᱟᱵᱚᱱ ᱦᱟᱸᱜ, ᱟᱨ ᱯᱮᱱᱟᱞᱴᱤ ᱛᱮᱠᱚ ᱡᱤᱛᱠᱟᱹᱨ ᱟᱠᱟᱱ ᱛᱟᱵᱚᱱᱟ᱾ ᱵᱟᱱᱟᱨ ᱴᱤᱢᱟᱜ ᱠᱷᱮᱞᱳᱰ ᱦᱩᱭᱩᱜᱼᱟ ᱦᱟᱸᱜ, ᱟᱨ ᱡᱟᱦᱟᱸ ᱠᱳᱣᱟᱴᱟᱨ ᱛᱟᱦᱮᱸ ᱠᱟᱱᱟ, ᱯᱷᱟᱥᱴ ᱠᱳᱣᱟᱴᱟᱨ, ᱚᱱᱟ ᱫᱚ ᱦᱩᱭᱩᱜ ᱠᱟᱱᱟ ᱥᱤᱫᱩ ᱠᱟᱹᱱᱦᱩ ᱵᱷᱟᱨᱥᱮᱥ ᱠᱤᱝᱯᱷᱤᱥᱟᱨ ᱛᱟᱦᱮᱸ ᱠᱟᱱᱟ, ᱟᱨ ᱫᱚᱥᱨᱟ ᱠᱳᱣᱟᱴᱟᱨ ᱛᱟᱦᱮᱸ ᱠᱟᱱᱟ ᱨᱤᱢᱤᱠᱥ ᱵᱷᱟᱨᱥᱮᱥ DC ᱨᱟᱝᱠᱟᱞᱤ᱾ ᱛᱚ DC Chandel ᱫᱚ ᱱᱟᱦᱟᱜ DC ᱨᱟᱝᱠᱟᱞᱤ ᱯᱞᱮᱭᱟᱨ ᱠᱟᱱ ᱛᱟᱵᱚᱱᱟ᱾ ᱟᱨ ᱚᱱᱠᱟ ᱫᱚ ᱧᱮᱞ ᱫᱚ ᱧᱮᱞ ᱦᱩᱭᱮᱱ ᱜᱮᱭᱟ, ᱢᱚᱴᱟᱢᱩᱴᱤ ᱟᱹᱰᱤ ᱱᱟᱯᱟᱭ ᱠᱷᱮᱞ ᱪᱟᱞᱟᱣ ᱞᱮᱱᱟ᱾ ᱛᱚ ᱵᱟᱱᱟᱨ 1-0 ᱠᱟᱛᱮ ᱠᱤᱱ ᱜᱳᱞ ᱞᱮᱫ ᱛᱟᱦᱮᱱᱟ᱾ ᱛᱚ ᱱᱤᱛᱚᱜ ᱵᱚᱱ ᱧᱮᱞᱟ ᱥᱤᱫᱩ ᱠᱟᱹᱱᱦᱩ FC West Bengal ᱟᱨ ᱨᱤᱢᱤᱠᱥ ᱡᱟᱢᱥᱮᱫᱽᱯᱩᱨ ᱯᱷᱟᱭᱱᱟᱞ᱾ ᱛᱚ ᱪᱚᱞᱚ ᱪᱮᱫ ᱞᱮᱠᱟ ᱚᱠᱚᱭ ᱠᱚ ᱡᱤᱛᱠᱟᱹᱨᱚᱜ ᱠᱟᱱ ᱛᱟᱵᱚᱱᱟ ᱦᱟᱸᱜ᱾ ᱴᱷᱤᱠ ᱜᱮᱭᱟ, ᱥᱮ ᱪᱮᱫ ᱞᱮᱠᱟ ᱠᱚ ᱡᱤᱛᱠᱟᱹᱨᱚᱜ ᱠᱟᱱᱟ? ᱴᱷᱤᱠ ᱜᱮᱭᱟ᱾ ᱛᱚ ᱱᱚᱣᱟ ᱫᱚ ᱰᱟᱭᱨᱮᱠᱴ ᱜᱳᱞ ᱠᱮᱜᱼᱟᱭ ᱦᱩᱱᱟᱹᱝ᱾ ᱯᱟᱨᱚᱢ ᱠᱮᱜᱼᱟᱭ᱾ ᱚᱱᱟ ᱫᱚ ᱪᱮᱫ ᱦᱩᱭᱮᱱ ᱛᱟᱢᱟ? ᱚᱱᱟ ᱫᱚ ᱦᱟᱹᱱᱤ ᱯᱷᱤᱱᱤᱥᱤᱝ ᱠᱮᱜᱼᱟᱭ ᱥᱮ ᱦᱩᱱᱟᱹᱝ? ᱦᱟᱹᱱᱤ ᱮᱢᱟᱭ ᱠᱟᱱᱟ ᱥᱮ ᱟᱡ ᱵᱟᱝ ᱠᱟᱛᱮ ᱮᱴᱟᱜ ᱦᱚᱲ᱾ ᱠᱟᱣᱩᱱᱴᱟᱨ ᱠᱚᱨᱚ᱾ ᱜᱳᱞ! ᱜᱳᱞ ᱟ ᱜᱮᱭᱟ ᱥᱚᱴ᱾ ᱞᱮᱸᱜᱟ ᱛᱮ ᱰᱮᱧᱡᱟᱨ ᱜᱳᱞ ᱠᱮᱜᱼᱟ᱾ इनके पास वो क्वालिटी है कि जब आप वो गेम खेल सकते हैं, जब आप अच्छा प्रदर्शन कर सकते हैं। Man of the match. ᱱᱩᱠᱩ ᱢᱮᱱ ᱚᱯᱷ the match Sidhu Kanhu FC. ᱟᱨ ᱢᱮᱪ ᱫᱚ ᱪᱟᱵᱟ ᱩᱛᱟᱹᱨ ᱟᱠᱟᱱ ᱛᱟᱵᱚᱱᱟ᱾ थोड़ा सा इंतजार करना पड़ेगा। ᱠᱟᱱᱟ ᱟᱨ ᱱᱤᱛᱚᱜ ᱰᱟᱱᱥ महेश्वर, आप हमारे मंच पर आ जाएंगे। ᱦᱮᱸ ᱥᱮ᱾ ᱟᱨ ᱡᱟᱹᱥᱛᱤ ᱫᱚ ᱱᱟᱦᱟᱜ ᱵᱷᱤᱲ ᱫᱚ ᱛᱮᱦᱮᱧ ᱫᱚ ᱚᱱᱠᱟ ᱵᱟᱠᱚ ᱵᱷᱤᱲ ᱠᱟᱱ ᱛᱟᱦᱮᱱᱟ᱾ ᱛᱚ ᱮᱱᱟᱝ ᱢᱟᱲᱟᱝ ᱡᱟᱣᱜᱮ ᱱᱩᱠᱩᱣᱟᱜ ᱥᱤᱫᱩ ᱠᱟᱹᱱᱦᱩ ᱢᱮᱪ ᱠᱷᱮᱞ ᱫᱚ 4-0 ᱜᱳᱞ ᱛᱮ ᱯᱷᱟᱭᱱᱮᱞ ᱠᱚ ᱡᱤᱛᱠᱟᱹᱨ, ᱯᱷᱟᱭᱱᱟᱞᱤᱥᱴ ᱡᱤᱛᱠᱟᱹᱨ ᱠᱟᱫᱟ᱾ ᱡᱚᱵᱟᱵ ᱞᱮ ᱢᱮᱭᱟ᱾ ᱦᱟᱴ ᱯᱤᱪᱷᱤ ᱜᱚᱪᱷᱟ ᱯᱮᱨᱮᱡ ᱞᱟᱹᱰᱩ, ᱢᱚᱪᱟ ᱯᱮᱨᱮᱡ ᱠᱷᱟᱹᱡᱟᱹᱲᱤᱧ ᱠᱤᱨᱤᱧᱟᱱ ᱢᱮᱭᱟ᱾ ᱪᱟᱸᱫᱚ ᱯᱤᱪᱷᱤ ᱥᱟᱭᱟ, ᱥᱟᱹᱲᱤ, ᱵᱞᱟᱣᱩᱡᱽ ᱟᱨᱦᱚᱸ ᱵᱷᱤᱛᱨᱤ ᱠᱚᱨᱮᱱᱟᱜ ᱪᱮᱫ ᱠᱚᱪᱚᱧ ᱠᱤᱨᱤᱧᱟᱱ ᱢᱮᱭᱟ᱾ ᱫᱩᱞᱟᱹᱲ ᱛᱮ ᱜᱚᱴᱟ ᱞᱟᱝ ᱯᱚᱴᱟᱥ ᱜᱟᱡᱟᱲ ᱞᱟᱝ ᱥᱟᱨᱮᱲ ᱪᱟᱵᱟ ᱞᱟᱜᱼᱟ᱾ ᱮᱠᱫᱚᱢ ᱪᱮᱫ ᱛᱤᱧ ᱚᱵᱷᱟᱵ ᱠᱮᱫ ᱢᱮᱛᱮ ᱥᱚᱲᱟ ᱤᱧ ᱵᱟᱹᱜᱤ ᱠᱟᱛᱮ ᱟᱨᱦᱚᱸ ᱮᱴᱟᱜ ᱨᱮᱢ ᱫᱷᱟᱹᱜᱟᱹᱣ ᱫᱷᱟᱹᱜᱟᱹᱣ ᱮᱱᱟ ᱭᱟ?